ᱫᱤᱥᱚᱢ ᱪᱮᱛᱟᱱ ᱨᱮ ᱡᱟᱦᱟᱸᱭ ᱵᱟᱹᱭᱨᱤ ᱠᱚ ᱵᱟᱹᱲᱤᱡ ᱱᱚᱡᱚᱨ ᱛᱮᱠᱚ ᱠᱚᱭᱚᱜᱟ, ᱮᱱᱛᱮ ᱠᱷᱟᱱ ᱚᱱᱟ ᱨᱮᱱᱟᱜ ᱛᱮᱞᱟ ᱫᱚ ᱵᱷᱟᱨᱚᱛ ᱫᱤᱥᱚᱢ ᱨᱮᱱ ᱯᱷᱟᱹᱫ ᱠᱚ ᱮᱢᱚᱜᱼᱟ᱾ ᱴᱷᱤᱠ ᱚᱱᱠᱟ ᱜᱮ ᱵᱟᱹᱭᱨᱤ ᱠᱚ ᱛᱮᱞᱟ ᱮᱢ ᱞᱟᱹᱜᱤᱫ ᱟᱨ ᱯᱷᱟᱹᱫ ᱠᱚ ᱟᱨᱚ ᱠᱮᱴᱮᱡ ᱞᱟᱹᱜᱤᱫ ᱛᱮ ᱛᱮᱦᱮᱧ ᱢᱟᱨᱟᱝ ᱞᱟᱹᱲᱦᱟᱹᱭ ᱡᱟᱦᱟᱡᱽ, ᱞᱟᱹᱲᱦᱟᱹᱭ ᱫᱟᱜ ᱡᱟᱦᱟᱡᱽ ᱛᱟᱨᱟᱜᱤᱨᱤ ᱠᱚ ᱩᱰᱷᱟᱹᱣ ᱥᱟᱹᱜᱩᱱᱟ᱾ ᱟᱨ ᱛᱮᱦᱮᱧ ᱠᱷᱚᱱ ᱜᱮ ᱯᱷᱟᱹᱫᱟᱜ ᱢᱤᱫᱴᱟᱝ ᱦᱤᱸᱥ ᱵᱮᱱᱟᱜᱼᱟ, ᱡᱟᱦᱟᱸ ᱫᱟᱜ ᱡᱟᱦᱟᱡᱽ ᱨᱮ ᱣᱮᱯᱚᱱᱥ, ᱢᱤᱥᱟᱭᱤᱞ, ᱦᱮᱞᱤᱠᱚᱯᱴᱟᱨ ᱠᱚ ᱥᱟᱶᱛᱮ ᱱᱚᱣᱟ ᱞᱟᱹᱲᱦᱟᱹᱭ ᱡᱟᱦᱟᱡᱽ ᱛᱮᱦᱮᱧ ᱯᱷᱟᱹᱫ ᱠᱚ ᱪᱟᱞ ᱟᱠᱚᱣᱟ᱾ ᱢᱩᱢᱵᱟᱭ ᱨᱮᱭᱟᱜ ᱢᱟᱡᱽᱜᱟᱸᱣ ᱰᱟᱠ ᱨᱮ ᱛᱤᱦᱤᱧ ᱞᱚᱧᱪᱚᱜᱼᱟ ᱞᱟᱹᱲᱦᱟᱹᱭ ᱫᱟᱜ ᱡᱟᱦᱟᱡᱽ ᱛᱟᱨᱟᱜᱤᱨᱤ᱾ ᱤᱱᱰᱤᱭᱟᱱ ᱱᱮᱵᱷᱤ ᱨᱮᱱᱟᱜ ᱛᱷᱟᱨᱰ ᱥᱴᱮᱡᱽ ᱯᱷᱨᱤᱜᱮᱴ ᱛᱟᱨᱟᱜᱤᱨᱤ ᱨᱮᱭᱟᱜ ᱱᱚᱣᱟ ᱡᱟᱦᱟᱸ ᱯᱨᱚᱡᱮᱠᱴ ᱢᱮᱱᱟᱜ ᱟᱠᱟᱫᱟ, ᱚᱱᱟ 17A ᱞᱮᱠᱟᱛᱮ ᱛᱮᱭᱟᱨ ᱟᱠᱟᱱᱟ᱾ ᱱᱚᱣᱟ ᱨᱮᱱᱟᱜ ᱛᱤᱦᱤᱧᱟᱜ ᱩᱰᱷᱟᱹᱣ ᱥᱟᱹᱜᱩᱱ ᱠᱟᱹᱢᱤ ᱦᱚᱨᱟ ᱫᱚ ᱢᱟᱡᱽᱜᱟᱸᱣ ᱰᱟᱠ ᱥᱤᱯ ᱵᱤᱞᱰᱟᱨᱥ ᱞᱤᱢᱤᱴᱮᱰ ᱯᱟᱦᱴᱟ ᱠᱷᱚᱱᱟᱜ ᱞᱚᱧᱪᱚᱜᱼᱟ᱾ ᱱᱚᱣᱟ ᱡᱟᱦᱟᱸ ᱞᱟᱹᱲᱦᱟᱹᱭ ᱫᱟᱜ ᱡᱟᱦᱟᱡᱽ ᱛᱮᱭᱟᱨ ᱟᱠᱟᱱᱟ, ᱱᱚᱣᱟ ᱵᱷᱟᱨᱚᱛ ᱫᱤᱥᱚᱢ ᱨᱮᱭᱟᱜ 75% ᱰᱤᱵᱷᱟᱭᱤᱥ ᱦᱚᱛᱮᱡ ᱛᱮ ᱛᱮᱭᱟᱨ ᱟᱠᱟᱱᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱵᱷᱟᱨᱚᱛ ᱫᱤᱥᱚᱢ ᱪᱮᱛᱟᱱ ᱨᱮ ᱡᱟᱦᱟᱸᱭ ᱵᱟᱹᱭᱨᱤ ᱠᱚ ᱵᱟᱹᱲᱤᱡ ᱱᱚᱡᱚᱨ ᱠᱚ ᱫᱚᱦᱚᱭᱟ, ᱩᱱᱠᱩᱣᱟᱜ ᱛᱮᱞᱟ ᱵᱷᱟᱨᱚᱛ ᱫᱤᱥᱚᱢ ᱨᱮᱱ ᱯᱷᱟᱹᱫ ᱠᱚ ᱮᱢᱚᱜ ᱛᱟᱦᱮᱱᱟ᱾ ᱴᱷᱤᱠ ᱚᱱᱠᱟ ᱜᱮ ᱱᱤᱭᱟᱹ ᱫᱷᱟᱣ ᱵᱷᱟᱨᱚᱛ ᱫᱤᱥᱚᱢ ᱨᱮᱱ ᱯᱷᱟᱹᱫ ᱠᱚ ᱟᱨᱦᱚᱸ ᱠᱮᱴᱮᱡ ᱠᱚ ᱞᱟᱹᱜᱤᱫ ᱛᱮ ᱱᱚᱣᱟ ᱫᱟᱜ ᱞᱟᱹᱲᱦᱟᱹᱭ ᱡᱟᱦᱟᱡᱽ ᱛᱟᱨᱟᱜᱤᱨᱤ ᱞᱚᱧᱪ ᱟᱠᱚ᱾ ᱦᱟᱛᱤᱭᱟᱨ, ᱢᱤᱥᱟᱭᱤᱞ, ᱦᱮᱞᱤᱠᱚᱯᱴᱟᱨ ᱥᱟᱶᱛᱮ ᱱᱚᱣᱟ ᱢᱟᱨᱟᱝ ᱜᱚᱴᱮᱡ ᱞᱟᱹᱲᱦᱟᱹᱭ ᱫᱟᱜ ᱡᱟᱦᱟᱡᱽ ᱠᱚ ᱛᱮᱭᱟᱨ ᱟᱠᱟᱫᱟ᱾ ᱱᱚᱣᱟ ᱞᱟᱹᱲᱦᱟᱹᱭ ᱫᱟᱜ ᱡᱟᱦᱟᱡᱽ ᱯᱷᱟᱹᱫ ᱠᱚ ᱧᱟᱢ ᱞᱮᱠᱷᱟᱱ ᱯᱷᱟᱹᱫᱟᱜ ᱫᱟᱲᱮ ᱟᱨᱦᱚᱸ ᱠᱮᱴᱮᱡᱚᱜᱼᱟ ᱟᱨ ᱫᱤᱥᱚᱢ ᱨᱩᱠᱷᱤᱭᱟᱹ ᱫᱚᱦᱚᱭ ᱞᱟᱹᱜᱤᱫ ᱛᱮ ᱟᱠᱚ ᱟᱨᱦᱚᱸ ᱫᱟᱲᱮ ᱠᱚ ᱧᱟᱢᱟ᱾ ᱱᱚᱣᱟ ᱢᱟᱲᱟᱝ ᱨᱮ ᱵᱷᱟᱨᱚᱛ ᱫᱤᱥᱚᱢ ᱯᱩᱭᱞᱩ ᱵᱷᱟᱨᱚᱛ ᱨᱮ ᱵᱮᱱᱟᱣ ᱟᱠᱟᱱ ᱞᱟᱹᱲᱦᱟᱹᱭ ᱫᱟᱜ ᱡᱟᱦᱟᱡᱽ INS Vikrant 2 September ᱦᱤᱞᱳᱜ ᱵᱷᱟᱨᱚᱛ ᱫᱤᱥᱚᱢ ᱨᱮᱱ ᱯᱷᱟᱹᱫ ᱠᱚ ᱮᱢᱟᱜ ᱠᱚ ᱛᱟᱦᱮᱱᱟ᱾ ᱵᱷᱟᱨᱚᱛ ᱫᱤᱥᱚᱢ ᱨᱮᱱ ᱯᱷᱟᱹᱫ ᱠᱚ ᱵᱤᱠᱨᱟᱢ ᱮᱢ ᱛᱟᱭᱚᱢ ᱡᱟᱦᱟᱸ ᱨᱟᱹᱥᱠᱟᱹ ᱨᱮᱭᱟᱜ ᱪᱤᱛᱟᱹᱨ ᱧᱮᱞ ᱠᱟᱱ ᱛᱟᱦᱮᱱᱟ ᱟᱨ ᱡᱟᱦᱟᱸ ᱞᱟᱹᱲᱦᱟᱹᱭ ᱞᱟᱹᱜᱤᱫ ᱛᱮ ᱫᱟᱲᱮ ᱠᱚ ᱧᱟᱢᱮᱫ ᱠᱟᱱ ᱛᱟᱦᱮᱱᱟ ᱵᱷᱟᱨᱚᱛ ᱫᱤᱥᱚᱢ ᱨᱮᱱ ᱯᱷᱟᱹᱫ ᱠᱚ, ᱴᱷᱤᱠ ᱚᱱᱠᱟ ᱜᱮ ᱛᱤᱦᱤᱧ ᱦᱚᱸ ᱵᱷᱟᱨᱚᱛ ᱫᱤᱥᱚᱢ ᱨᱮᱱ ᱯᱷᱟᱹᱫ ᱠᱚ ᱞᱟᱹᱜᱤᱫ ᱛᱮ ᱢᱤᱫᱴᱟᱝ ᱵᱷᱟᱨᱚᱛ ᱨᱮ ᱛᱮᱭᱟᱨ ᱟᱠᱟᱱ ᱛᱟᱨᱟᱜᱤᱨᱤ ᱞᱟᱹᱲᱦᱟᱹᱭ ᱫᱟᱜ ᱡᱟᱦᱟᱡᱽ ᱞᱚᱧᱪ ᱮᱫᱟᱭ᱾ ᱵᱟᱲᱟᱭ ᱛᱮᱱᱟᱜ ᱠᱟᱛᱷᱟ ᱠᱟᱱᱟ, ᱱᱚᱣᱟ ᱡᱟᱦᱟᱸ ᱫᱟᱜ ᱡᱟᱦᱟᱡᱽ ᱛᱮᱭᱟᱨ ᱟᱠᱟᱱᱟ, ᱚᱱᱟ 17A project ᱨᱮᱭᱟᱜ ᱯᱷᱨᱤᱜᱮᱴ ᱛᱮᱜᱮ ᱛᱮᱭᱟᱨ ᱟᱠᱟᱱᱟ ᱟᱨ ᱱᱚᱣᱟ ᱢᱚᱬᱮ ᱟᱱᱟᱜ ᱫᱟᱜ ᱡᱟᱦᱟᱡᱽ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ TV᱾